70 ᱟᱛᱳ ᱨᱮᱱ ᱢᱟᱹᱡᱷᱤ ᱚᱠᱟ ᱠᱷᱚᱱ ᱠᱚ ᱞᱟᱜᱟ ᱚᱪᱚ ᱞᱮᱱᱟ? ᱚᱯᱥᱮᱱ ᱮ ᱨᱮ ᱢᱮᱱᱟᱜᱼᱟ ᱱᱟᱣᱟᱰᱤ, ᱵᱤ ᱨᱮ ᱢᱮᱱᱟᱜᱼᱟ ᱯᱤᱯᱨᱟᱹ, ᱥᱤ ᱨᱮ ᱢᱮᱱᱟᱜᱼᱟ ᱞᱤᱴᱤᱯᱟᱲᱟ, ᱰᱤ ᱨᱮ ᱢᱮᱱᱟᱜᱼᱟ ᱯᱟᱰᱮᱨ ᱠᱚᱞᱦᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱯᱟᱰᱮᱨ ᱠᱚᱞᱦᱟ᱾ 2 ᱱᱚᱢᱵᱚᱨ, ᱯᱟᱰᱮᱨ ᱠᱚᱞᱦᱟ ᱠᱷᱚᱱ ᱞᱟᱜᱟ ᱚᱪᱚ ᱠᱟᱛᱮ ᱚᱠᱚᱭ ᱦᱩᱞᱜᱟᱹᱨᱤᱭᱟᱹ ᱫᱩᱯᱲᱩᱵ ᱮ ᱦᱚᱦᱚ ᱞᱮᱫᱟ? ᱚᱯᱥᱮᱱ ᱮ ᱨᱮ ᱢᱮᱱᱟᱜᱼᱟ ᱥᱭᱟᱢ ᱯᱟᱨᱜᱟᱱᱟ, ᱵᱤ ᱨᱮ ᱢᱮᱱᱟᱜᱼᱟ ᱜᱟᱹᱨᱵᱷᱩ ᱢᱟᱹᱡᱷᱤ, ᱥᱤ ᱨᱮ ᱢᱮᱱᱟᱜᱼᱟ ᱦᱟᱲᱢᱟ ᱢᱟᱹᱡᱷᱤ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱥᱭᱟᱢ ᱯᱟᱨᱜᱟᱱᱟ᱾ 3 ᱱᱚᱢᱵᱚᱨ, ᱪᱟᱹᱢᱯᱟᱹᱭ ᱫᱚ ᱚᱠᱟ ᱠᱷᱚᱱ ᱦᱮᱡ ᱦᱚᱲᱮ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱵᱚᱠᱟᱜ ᱵᱩᱨᱩ, ᱵᱤ ᱨᱮ ᱢᱮᱱᱟᱜᱼᱟ ᱦᱟᱺᱰᱩᱣᱟᱹᱭ, ᱥᱤ ᱨᱮ ᱢᱮᱱᱟᱜᱼᱟ ᱡᱟᱹᱱᱩᱢ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱦᱟᱺᱰᱩᱣᱟᱹᱭ᱾ 4 ᱱᱚᱢᱵᱚᱨ, ᱪᱟᱹᱢᱯᱟᱹᱭ ᱨᱮᱱ ᱢᱟᱨᱟᱝ ᱠᱚᱲᱟᱣᱟᱜ ᱧᱩᱛᱩᱢ ᱫᱚ ᱪᱮᱫ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱠᱟᱨᱟᱱ, ᱵᱤ ᱨᱮ ᱢᱮᱱᱟᱜᱼᱟ ᱦᱟᱲᱢᱟ, ᱥᱤ ᱨᱮ ᱢᱮᱱᱟᱜᱼᱟ ᱞᱟᱹᱴᱤᱭᱟ, ᱰᱤ ᱨᱮ ᱢᱮᱱᱟᱜᱼᱟ ᱡᱷᱟᱹᱢᱩ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱠᱟᱨᱟᱱ᱾ 5 ᱱᱚᱢᱵᱚᱨ, ᱠᱟᱨᱟᱱ ᱫᱚ ᱚᱠᱚᱭ ᱨᱮᱱ ᱫᱟᱫᱟᱭ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱦᱟᱲᱢᱟ, ᱵᱤ ᱨᱮ ᱢᱮᱱᱟᱜᱼᱟ ᱞᱟᱹᱴᱤᱭᱟ, ᱥᱤ ᱨᱮ ᱢᱮᱱᱟᱜᱼᱟ ᱡᱷᱟᱹᱢᱩ, ᱰᱤ ᱨᱮ ᱢᱮᱱᱟᱜᱼᱟ ᱥᱟᱹᱢᱩ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱦᱟᱲᱢᱟ᱾ 6 ᱱᱚᱢᱵᱚᱨ, ᱦᱟᱲᱢᱟ ᱫᱚ ᱪᱮᱫ ᱟᱛᱳᱭ ᱪᱷᱟᱹᱴᱭᱟᱹᱨ ᱞᱮᱫᱟ? ᱚᱯᱥᱮᱱ ᱮ ᱨᱮ ᱢᱮᱱᱟᱜᱼᱟ ᱯᱟᱰᱮᱨ ᱠᱚᱞᱦᱟ, ᱵᱤ ᱨᱮ ᱢᱮᱱᱟᱜᱼᱟ ᱞᱤᱴᱤᱯᱟᱲᱟ, ᱥᱤ ᱨᱮ ᱢᱮᱱᱟᱜᱼᱟ ᱱᱟᱣᱟᱰᱤ, ᱰᱤ ᱨᱮ ᱢᱮᱱᱟᱜᱼᱟ ᱯᱤᱯᱨᱟᱹ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱯᱤᱯᱨᱟᱹ᱾ 7 ᱱᱚᱢᱵᱚᱨ, ᱛᱤᱱᱟᱹᱜ ᱜᱟᱱ ᱡᱩᱣᱟᱹᱱ ᱠᱚᱲᱟ ᱠᱚ ᱥᱚᱸᱜᱮ ᱠᱟᱛᱮ ᱦᱟᱲᱢᱟ ᱫᱚ ᱯᱤᱯᱨᱟᱹ ᱟᱛᱳᱭ ᱪᱷᱟᱹᱴᱭᱟᱹᱨ ᱞᱮᱫᱟ? ᱚᱯᱥᱮᱱ ᱮ ᱨᱮ ᱢᱮᱱᱟᱜᱼᱟ 30 ᱡᱩᱣᱟᱹᱱ ᱠᱚᱲᱟ, ᱵᱤ ᱨᱮ ᱢᱮᱱᱟᱜᱼᱟ 50 ᱡᱩᱣᱟᱹᱱ ᱠᱚᱲᱟ, ᱥᱤ ᱨᱮ ᱢᱮᱱᱟᱜᱼᱟ 70 ᱡᱩᱣᱟᱹᱱ ᱠᱚᱲᱟ, ᱰᱤ ᱨᱮ ᱢᱮᱱᱟᱜᱼᱟ ᱥᱮ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, 30 ᱡᱩᱣᱟᱹᱱ ᱠᱚᱲᱟ᱾ 8 ᱱᱚᱢᱵᱚᱨ, ᱦᱟᱲᱢᱟ ᱫᱚ ᱛᱤᱱᱟᱹᱜ ᱢᱚᱡᱟ ᱨᱮᱱ ᱫᱮᱥ ᱢᱟᱹᱡᱷᱤ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱢᱚᱬᱮ ᱜᱚᱴᱟᱝ, ᱵᱤ ᱨᱮ ᱢᱮᱱᱟᱜᱼᱟ ᱮᱭᱟᱭ ᱜᱚᱴᱟᱝ, ᱥᱤ ᱨᱮ ᱢᱮᱱᱟᱜᱼᱟ ᱟᱨᱮ ᱜᱚᱴᱟᱝ, ᱰᱤ ᱨᱮ ᱢᱮᱱᱟᱜᱼᱟ 12 ᱜᱚᱴᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱮᱭᱟᱭ ᱜᱚᱴᱟᱝ᱾ 9 ᱱᱚᱢᱵᱚᱨ, ᱛᱤᱱᱟᱹᱜ ᱟᱛᱳ ᱢᱤᱞᱟᱹᱣ ᱠᱟᱛᱮ ᱢᱤᱫ ᱢᱚᱡᱟ ᱠᱚ ᱢᱮᱛᱟᱜᱼᱟ? ᱚᱯᱥᱮᱱ ᱮ ᱨᱮ ᱢᱮᱱᱟᱜᱼᱟ 30, ᱵᱤ ᱨᱮ ᱢᱮᱱᱟᱜᱼᱟ 50, ᱥᱤ ᱨᱮ ᱢᱮᱱᱟᱜᱼᱟ 90, ᱰᱤ ᱨᱮ ᱢᱮᱱᱟᱜᱼᱟ 12᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, 30 ᱟᱛᱳ᱾ 10 ᱱᱚᱢᱵᱚᱨ, ᱦᱟᱲᱢᱟᱭᱮ ᱯᱟᱨᱜᱟᱱᱟᱭᱮᱱ ᱠᱷᱟᱱ ᱫᱮᱥ ᱢᱟᱹᱡᱷᱤ ᱦᱩᱫᱟᱹ ᱫᱚ ᱚᱠᱚᱭ ᱠᱚ ᱡᱤᱢᱟᱹᱣᱟᱫᱮᱭᱟ? ᱚᱯᱥᱮᱱ ᱮ ᱨᱮ ᱢᱮᱱᱟᱜᱼᱟ ᱵᱤᱠᱨᱚᱢ, ᱵᱤ ᱨᱮ ᱢᱮᱱᱟᱜᱼᱟ ᱠᱚᱨᱚᱱ, ᱥᱤ ᱨᱮ ᱢᱮᱱᱟᱜᱼᱟ ᱥᱭᱟᱢ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱵᱤᱠᱨᱚᱢ᱾ 11 ᱱᱚᱢᱵᱚᱨ, ᱜᱚᱨᱵᱷᱩ ᱢᱟᱹᱡᱷᱤ ᱫᱚ ᱚᱠᱟᱴᱟᱝ ᱟᱛᱳ ᱨᱮᱱ ᱢᱟᱹᱡᱷᱤ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱯᱤᱯᱨᱟᱹ, ᱵᱤ ᱨᱮ ᱢᱮᱱᱟᱜᱼᱟ ᱟᱢᱜᱟᱹᱪᱷᱤ, ᱥᱤ ᱨᱮ ᱢᱮᱱᱟᱜᱼᱟ ᱵᱟᱨᱚᱢᱟᱹᱥᱤᱭᱟᱹ, ᱰᱤ ᱨᱮ ᱢᱮᱱᱟᱜᱼᱟ ᱵᱮᱞᱯᱟᱛᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱟᱢᱜᱟᱹᱪᱷᱤ᱾ 12 ᱱᱚᱢᱵᱚᱨ, ᱟᱢᱜᱟᱹᱪᱷᱤ ᱟᱛᱳ ᱫᱚ ᱡᱷᱟᱲᱠᱷᱚᱸᱰ ᱨᱮᱱᱟᱜ ᱚᱠᱟ ᱡᱤᱞᱟ ᱨᱮ ᱢᱮᱱᱟᱜᱼᱟ? ᱚᱯᱥᱮᱱ ᱮ ᱨᱮ ᱢᱮᱱᱟᱜᱼᱟ ᱫᱮᱣᱜᱷᱚᱨ, ᱵᱤ ᱨᱮ ᱢᱮᱱᱟᱜᱼᱟ ᱡᱟᱢᱛᱟᱲᱟ, ᱥᱤ ᱨᱮ ᱢᱮᱱᱟᱜᱼᱟ ᱯᱟᱠᱩᱲ, ᱰᱤ ᱨᱮ ᱢᱮᱱᱟᱜᱼᱟ ᱥᱟᱦᱮᱵᱽᱜᱚᱸᱡᱽ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱯᱟᱠᱩᱲ᱾ 13 ᱱᱚᱢᱵᱚᱨ, ᱵᱤᱡᱚᱭ ᱴᱩᱰᱩ ᱫᱚ ᱚᱠᱟ ᱟᱛᱳ ᱨᱮᱱ ᱢᱟᱹᱡᱷᱤ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱞᱤᱴᱤᱯᱟᱲᱟ, ᱵᱤ ᱨᱮ ᱢᱮᱱᱟᱜᱼᱟ ᱵᱚᱨᱤᱭᱳ, ᱥᱤ ᱨᱮ ᱢᱮᱱᱟᱜᱼᱟ ᱵᱟᱵᱩᱯᱩᱨ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱞᱤᱴᱤᱯᱟᱲᱟ᱾